ᱟᱥᱟᱭᱮᱫᱟᱹᱧ ᱟᱹᱲᱟᱹ ᱯᱟᱹᱨᱤᱥ ᱡᱟᱦᱟᱸ ᱵᱚᱱ ᱪᱮᱫᱮᱫ ᱛᱟᱦᱮᱱᱟ, ᱚᱱᱟ ᱫᱚ ᱟᱹᱰᱤ ᱜᱟᱱ ᱯᱮ ᱩᱭᱦᱟᱹᱨ ᱟᱠᱟᱫ ᱜᱮᱭᱟ᱾ ᱟᱨ ᱱᱤᱛᱚᱜ ᱫᱚ ᱚᱠᱟ ᱵᱚᱱ ᱠᱚᱨᱟᱣᱮᱫ ᱛᱟᱦᱮᱱᱟ, ᱢᱟᱱᱮ ᱱᱟᱣᱩᱱ, ᱯᱨᱚᱱᱟᱣᱩᱱ ᱡᱷᱚᱛᱚ ᱦᱩᱭ ᱠᱟᱱᱟ, ᱧᱩᱱᱩᱢ, ᱩᱧᱩᱢ, ᱠᱟᱱᱣᱟ, ᱟᱹᱰᱤ ᱠᱤᱪᱷᱩ ᱜᱮ ᱦᱩᱭ ᱠᱟᱱᱟ᱾ ᱟᱨ ᱱᱤᱛᱚᱜ ᱫᱚ ᱡᱟᱦᱟᱸ ᱪᱟᱞᱟᱜ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱛᱚᱱᱚᱲ᱾ ᱛᱚᱱᱚᱲ ᱢᱮᱱ ᱫᱚ ᱪᱮᱫ? ᱮᱰᱵᱷᱟᱨᱵ᱾ ᱮᱰᱵᱷᱟᱨᱵ ᱨᱮᱱᱟᱜ ᱦᱚᱸ ᱡᱟᱦᱟᱸ ᱯᱳᱭᱞᱳ ᱦᱟᱹᱴᱤᱧ ᱛᱟᱦᱮᱸ ᱠᱟᱱᱟ, ᱚᱱᱟ ᱫᱚ ᱦᱩᱭ ᱠᱟᱱ ᱜᱮᱭᱟ, ᱡᱟᱦᱟᱸ ᱫᱚ ᱛᱟᱦᱮᱸ ᱠᱟᱱᱟ ᱮᱰᱵᱷᱟᱨᱵ ᱚᱯᱷ ᱴᱟᱭᱤᱢ᱾ ᱦᱳᱭ ᱥᱮ, ᱡᱮ ᱡᱟᱦᱟᱸ ᱛᱚᱱᱚᱲ ᱛᱮ ᱚᱠᱛᱚ ᱵᱩᱡᱷᱟᱹᱜ ᱠᱟᱱᱟ, ᱚᱱᱟᱴᱟᱜ ᱫᱚ ᱦᱩᱭᱩᱜ ᱠᱟᱱᱟ ᱮᱰᱵᱷᱟᱨᱵ ᱚᱯᱷ ᱴᱟᱭᱤᱢ ᱛᱟᱦᱮᱸ ᱠᱟᱱᱟ᱾ ᱛᱮᱦᱮᱧ ᱫᱚ ᱚᱱᱟ ᱨᱮᱱᱟᱜ ᱜᱮ ᱫᱚᱥᱟᱨ ᱦᱟᱹᱴᱤᱧ ᱵᱚᱱ ᱪᱮᱫ ᱞᱮᱜᱮ᱾ ᱪᱮᱫ ᱠᱟᱱᱟ ᱛᱮᱦᱮᱧᱟᱜ ᱥᱟᱛᱟᱢ ᱫᱚ? ᱛᱮᱦᱮᱧ ᱫᱚ ᱦᱩᱭᱩᱜ ᱠᱟᱱᱟ ᱴᱷᱟᱭ ᱞᱟᱹᱞᱟᱹᱭᱟᱱ ᱛᱚᱱᱚᱲ᱾ ᱴᱷᱟᱭ, ᱳᱠᱮ, ᱴᱷᱟᱹᱭ ᱢᱤᱫᱴᱟᱝ ᱞᱟᱹᱭᱟᱭ᱾ ᱴᱷᱟᱹᱭ ᱢᱟᱱᱮ ᱫᱚ ᱪᱮᱫ ᱠᱟᱱᱟ? ᱢᱤᱫᱴᱟᱝ ᱯᱞᱮᱥ ᱮ ᱞᱟᱹᱭᱟ, ᱢᱟᱱᱮ ᱢᱤᱫᱴᱟᱝ ᱯᱞᱮᱥ ᱵᱟᱝᱠᱷᱟᱱ ᱢᱤᱫᱴᱟᱝ ᱰᱟᱭᱨᱮᱠᱥᱚᱱ ᱮ ᱞᱟᱹᱭᱟ᱾ ᱢᱮᱱᱠᱷᱟᱱ ᱫᱚ ᱪᱮᱫ ᱦᱩᱭᱱᱟ? ᱮᱢᱚᱱ ᱢᱤᱫᱴᱟᱝ ᱮᱰᱵᱷᱟᱨᱵ, ᱮᱰᱵᱷᱟᱨᱵ ᱫᱚ ᱚᱠᱟᱨᱮ ᱛᱟᱦᱮᱱ ᱠᱟᱱᱟ? ᱥᱮᱱᱴᱮᱱᱥ ᱨᱮ ᱛᱟᱦᱮᱱ ᱠᱟᱱᱟ᱾ ᱥᱮᱱᱴᱮᱱᱥ ᱢᱩᱫᱽᱨᱮ ᱢᱤᱫᱴᱟᱝ ᱪᱮᱫ ᱠᱚ ᱛᱟᱦᱮᱱ ᱫᱚᱨᱠᱟᱨ? ᱵᱷᱟᱨᱵ ᱥᱮ ᱠᱟᱱᱣᱟ ᱛᱟᱦᱮᱸ ᱫᱚᱨᱠᱟᱨ᱾ ᱫᱮᱱ ᱟᱨ ᱢᱤᱫᱴᱟᱝ ᱜᱩᱱᱩᱱ, ᱢᱟᱱᱮ ᱮᱰᱡᱮᱠᱴᱤᱵᱷ ᱛᱟᱦᱮᱸ ᱫᱚᱨᱠᱟᱨ᱾ ᱮᱱᱰ ᱟᱨᱦᱚᱸ ᱮᱴᱟᱜ ᱛᱚᱱᱚᱲ ᱫᱚᱨᱠᱟᱨ ᱥᱮ ᱮᱴᱟᱜ ᱮᱰᱵᱷᱟᱨᱵ ᱫᱚᱨᱠᱟᱨ᱾ ᱢᱤᱱᱥ ᱢᱤᱫᱴᱟᱝ ᱣᱟᱨᱰ ᱡᱟᱦᱟᱸ ᱫᱚ ᱵᱷᱟᱨᱵ, ᱮᱰᱡᱮᱠᱴᱤᱵᱷ ᱮᱱᱰ ᱮᱰᱵᱷᱟᱨᱵ ᱮ ᱰᱤᱥᱠᱨᱟᱭᱤᱵᱟ᱾ ᱛᱟᱦᱞᱮ ᱚᱱᱟ ᱠᱚᱫᱚ ᱦᱩᱭᱱᱟ ᱮᱰᱵᱷᱟᱨᱵ᱾ ᱛᱟᱦᱞᱮ ᱮᱰᱵᱷᱟᱨᱵ ᱫᱚ ᱤᱭᱩᱡᱩᱣᱟᱞᱤ ᱱᱚᱜᱼᱚᱭ ᱣᱟᱨᱠ ᱢᱮᱱᱫᱚ ᱵᱷᱟᱨᱵ ᱞᱟᱦᱟᱨᱮ ᱦᱩᱭᱩᱜᱼᱟ, ᱰᱤᱥᱠᱨᱤᱯᱥᱚᱱ ᱚᱱᱟ ᱞᱟᱦᱟᱨᱮ ᱦᱩᱭᱩᱜᱼᱟ, ᱰᱤᱥᱠᱨᱤᱯᱥᱚᱱ ᱢᱮᱱᱫᱚ ᱮᱠᱪᱩᱭᱮᱞᱤ ᱦᱩᱭᱩᱜ ᱠᱟᱱᱟ ᱮᱰᱡᱮᱠᱴᱤᱵᱷ ᱚᱱᱟ ᱞᱟᱦᱟᱨᱮ ᱦᱩᱭᱩᱜᱼᱟ, ᱵᱟᱝᱠᱷᱟᱱ ᱮᱴᱟᱜ ᱮᱰᱵᱷᱟᱨᱵ ᱚᱱᱟ ᱞᱟᱦᱟᱨᱮ ᱱᱚᱣᱟ ᱫᱚ ᱱᱚᱰᱮ ᱯᱚᱡᱤᱥᱚᱱ ᱛᱟᱭ ᱚᱱᱠᱟᱱᱟᱜ᱾ ᱛᱟᱦᱞᱮ ᱪᱮᱫ ᱦᱩᱭᱱᱟ ᱵᱮᱯᱟᱨᱴᱟ? ᱢᱟᱱᱮ ᱢᱤᱫᱴᱟᱝ ᱠᱟᱹᱢᱤ ᱦᱩᱭᱱᱟ, ᱳᱠᱮ, ᱚᱱᱟ ᱠᱟᱹᱢᱤ ᱫᱚ ᱢᱤᱫᱴᱟᱝ ᱴᱟᱭᱤᱢ ᱨᱮ ᱦᱩᱭᱩᱜᱼᱟ, ᱦᱮᱸ ᱥᱮ? ᱠᱟᱹᱢᱤ ᱫᱚ ᱮᱢᱱᱤ ᱮᱢᱱᱤ ᱛᱚ ᱵᱟᱭ ᱦᱩᱭᱩᱜᱼᱟ, ᱢᱤᱫᱴᱟᱝ ᱴᱟᱭᱤᱢ ᱨᱮ ᱦᱩᱭᱩᱜᱼᱟ, ᱮᱱᱠᱷᱟᱱ ᱫᱚ ᱚᱱᱟ ᱫᱚ ᱴᱟᱭᱤᱢ ᱥᱞᱚᱴ ᱨᱮ ᱪᱟᱞᱟᱣ ᱮᱱᱟ᱾ ᱮᱱᱰ ᱡᱩᱫᱤ ᱵᱟᱰᱟᱭᱚᱜᱼᱟ ᱡᱮ ᱚᱱᱟ ᱠᱟᱹᱢᱤ ᱢᱤᱫᱴᱟᱝ ᱡᱟᱭᱜᱟ ᱨᱮ ᱦᱩᱭ ᱠᱟᱱᱟ, ᱚᱠᱟ ᱡᱟᱭᱜᱟ ᱨᱮ, ᱚᱱᱟ ᱴᱷᱟᱶᱴᱟ, ᱚᱱᱟᱴᱟᱜ ᱡᱚ ᱴᱷᱟᱶ ᱠᱟᱱ ᱛᱟᱭᱟ, ᱚᱱᱟ ᱡᱟ ᱴᱷᱟᱶ ᱢᱮᱱᱫᱚ ᱯᱞᱮᱥ ᱦᱩᱭ ᱫᱟᱲᱮᱭᱟᱜᱼᱟ ᱥᱮ ᱰᱤᱨᱮᱠᱥᱚᱱ ᱦᱚᱸ ᱦᱩᱭ ᱫᱟᱲᱮᱭᱟᱜᱼᱟ᱾ ᱰᱤᱨᱮᱠᱥᱚᱱ ᱢᱤᱱᱥ ᱫᱚ ᱥᱟᱢᱟᱝ ᱥᱮᱫ, ᱛᱟᱭᱚᱢ ᱥᱮᱫ, ᱱᱚᱣᱟ ᱠᱚ ᱦᱩᱭ ᱫᱟᱲᱮᱭᱟᱜᱼᱟ᱾ ᱛᱟᱦᱞᱮ ᱚᱱᱟ ᱣᱟᱨᱰ ᱡᱟᱦᱟᱸᱛᱮ ᱚᱱᱟᱴᱟᱜ ᱣᱟᱨᱠ ᱮ ᱰᱤᱯᱷᱟᱭᱤᱱᱟ, ᱣᱟᱨᱠ ᱤᱴᱥᱮᱞᱯ ᱫᱚ ᱵᱟᱝ, ᱣᱟᱨᱠ ᱫᱚ ᱠᱟᱱᱟ ᱵᱷᱟᱨᱵ ᱥᱮ ᱠᱟᱱᱣᱟ, ᱟᱨ ᱚᱱᱟ ᱵᱷᱟᱨᱵ ᱡᱟᱦᱟᱸᱛᱮ ᱵᱩᱡᱷᱟᱹᱜ ᱠᱟᱱᱟ, ᱡᱟᱦᱟᱸ ᱣᱟᱨᱰ ᱚᱱᱟ ᱵᱷᱟᱨᱵ ᱮ ᱰᱤᱥᱠᱨᱟᱭᱤᱵᱟ, ᱚᱱᱟ ᱣᱟᱨᱰ ᱫᱚ ᱦᱩᱭᱩᱜ ᱠᱟᱱᱟ ᱮᱰᱵᱷᱟᱨᱵ᱾ ᱯᱷᱚᱨ ᱮᱠᱡᱟᱢᱯᱚᱞ, ᱱᱚᱰᱮ ᱪᱚᱞᱚ ᱠᱤᱪᱷᱩ ᱣᱟᱨᱰᱥ ᱵᱚᱱ ᱵᱟᱰᱟᱭ ᱞᱮᱜᱮ᱾ ᱯᱷᱟᱨᱥᱴᱞᱤ, ᱧᱮᱞ ᱯᱮ, ᱩᱱᱤ ᱫᱚ ᱞᱟᱛᱟᱨ ᱥᱮᱫ ᱮ ᱫᱟᱹᱲ ᱠᱮᱫᱟ᱾ ᱩᱱᱤ ᱫᱚ ᱪᱤᱞᱤ ᱠᱟᱱᱟᱭ? ᱩᱱᱤ ᱫᱚ ᱢᱤᱫᱴᱟᱝ ᱯᱨᱳᱱᱟᱣᱩᱱ ᱠᱟᱱᱟᱭ, ᱩᱱᱤ ᱫᱚ ᱢᱤᱫᱴᱟᱝ ᱠᱟᱹᱢᱤᱭᱟᱱ ᱦᱚᱲ ᱠᱟᱱᱟᱭ ᱥᱮ ᱢᱩᱛᱟᱹᱱ ᱠᱟᱱᱟᱭ ᱥᱮ ᱥᱟᱵᱡᱮᱠᱴ ᱠᱟᱱᱟ᱾ ᱚᱱᱟ ᱥᱟᱵᱡᱮᱠᱴ ᱫᱚ ᱪᱮᱫ ᱮ ᱪᱤᱠᱟᱹᱭᱮᱫᱟ? ᱥᱟᱵᱡᱮᱠᱴ ᱫᱚ ᱢᱤᱫᱴᱟᱝ ᱠᱟᱹᱢᱤ ᱠᱟᱱᱟ᱾ ᱚᱠᱟ ᱠᱟᱹᱢᱤ ᱠᱟᱱᱟ? ᱱᱚᱰᱮ ᱫᱚ ᱵᱩᱡᱷᱟᱹᱣ ᱫᱟᱵᱚᱱ ᱡᱮ ᱠᱟᱹᱢᱤ ᱫᱚ ᱦᱩᱭᱩᱜ ᱠᱟᱱᱟ ᱡᱮ ᱢᱤᱫᱴᱟᱝ ᱫᱟᱹᱲ ᱠᱮᱫᱟᱭ, ᱫᱟᱹᱲ ᱮᱫᱟᱭ᱾ Okay, running, running is the work done here, running. ᱛᱚ ᱚᱱᱟ ᱨᱟᱱᱤᱝ ᱫᱚ ᱱᱚᱰᱮ ᱫᱚ ᱧᱮᱞ ᱯᱮ, ᱴᱟᱭᱤᱢ ᱫᱚ ᱵᱟᱹᱱᱩᱜᱼᱟ, ᱥᱮᱛᱟᱜ ᱨᱮ ᱠᱚᱨᱟᱣ ᱠᱮᱜᱼᱟᱭ, ᱛᱟᱨᱟᱥᱤᱧ ᱮ ᱠᱚᱨᱟᱣ ᱠᱮᱜᱼᱟ, ᱛᱮᱦᱮᱧ, ᱦᱚᱞᱟ, ᱚᱱᱟ ᱫᱚ ᱵᱟᱹᱱᱩᱜ ᱟᱹᱱᱤᱡ᱾ ᱛᱚ ᱱᱚᱰᱮ ᱫᱚ ᱦᱩᱭᱩᱜ ᱠᱟᱱᱟ ᱮᱰᱵᱷᱟᱨᱵ ᱚᱯᱷ ᱴᱟᱭᱤᱢ ᱵᱟᱹᱱᱩᱜ ᱟᱹᱱᱤᱡ᱾ ᱟᱨ ᱮᱰᱵᱷᱟᱨᱵ ᱚᱯᱷ ᱢᱮᱱᱟᱨ, ᱮᱰᱵᱷᱟᱨᱵ ᱚᱯᱷ ᱮᱴᱟᱜ ᱡᱤᱱᱤᱥ ᱦᱚᱸ ᱵᱟᱹᱱᱩᱜ ᱟᱹᱱᱤᱡ᱾ ᱱᱚᱰᱮ ᱫᱚ ᱪᱮᱫ ᱢᱮᱱᱟᱜᱼᱟ? ᱚᱱᱟ ᱫᱟᱹᱲ ᱫᱚ ᱞᱟᱛᱟᱨ ᱥᱮᱫ ᱮ ᱫᱟᱹᱲ ᱠᱮᱫᱟ᱾ ᱞᱟᱛᱟᱨ ᱥᱮᱫ ᱢᱟᱱᱮ ᱦᱚᱭᱛᱳ ᱟᱯ ᱦᱤᱞ, ᱰᱟᱣᱩᱱ ᱦᱤᱞ, ᱱᱚᱝᱠᱟ ᱢᱤᱫᱴᱟᱝ ᱡᱟᱭᱜᱟ ᱢᱮᱱᱟᱜᱼᱟ, ᱫᱟᱹᱲ ᱫᱟᱹᱲ ᱛᱮ ᱩᱱᱤ ᱫᱚ ᱰᱟᱣᱩᱱ ᱥᱮᱫ ᱮ ᱪᱟᱞᱟᱣ ᱤᱫᱤᱭᱮᱱᱟ᱾ ᱛᱟᱦᱞᱮ ᱵᱩᱡᱷᱟᱹᱜ ᱠᱟᱱᱟ, ᱢᱤᱫᱴᱟᱝ ᱤᱢᱟᱡᱤᱱᱮᱥᱚᱱ ᱦᱤᱡᱩᱜ ᱠᱟᱱᱟ, ᱢᱤᱫ ᱦᱚᱲᱮ ᱨᱟᱱᱤᱝ ᱮᱜᱼᱟ, ᱨᱟᱱᱤᱝ ᱮᱜᱼᱟ, ᱟᱨ ᱩᱱᱤᱭᱟᱜ ᱯᱚᱡᱤᱥᱚᱱ ᱫᱚ ᱦᱚᱸᱜᱼᱚ ᱱᱚᱝᱠᱟ ᱱᱚᱝᱠᱟ ᱠᱟᱛᱮ ᱪᱟᱞᱟᱜ ᱠᱟᱱ ᱛᱟᱭᱟ, ᱨᱟᱭᱤᱴ? ᱛᱟᱦᱞᱮ ᱚᱱᱟ ᱣᱟᱨᱰ ᱜᱮ ᱦᱩᱭᱱᱟ ᱮᱰᱵᱷᱟᱨᱵ᱾ ᱠᱟᱹᱢᱤ ᱫᱚ ᱦᱩᱭᱱᱟ, ᱚᱱᱟ ᱠᱟᱹᱢᱤ ᱫᱚ ᱚᱠᱟᱨᱮ ᱦᱩᱭᱱᱟ, ᱚᱱᱟ ᱚᱠᱟᱛᱮ ᱡᱟᱦᱟᱸ ᱠᱩᱠᱞᱤᱭᱟᱵᱚᱱ ᱟᱨ ᱡᱟᱦᱟᱸ ᱛᱮᱞᱟ ᱵᱚᱱ ᱧᱟᱢᱟ, ᱚᱱᱟ ᱜᱮ ᱦᱩᱭᱩᱜ ᱠᱟᱱᱟ ᱮᱰᱵᱷᱟᱨᱵ ᱚᱯᱷ ᱯᱞᱮᱥ, ᱡᱟᱦᱟᱸ ᱫᱚ ᱯᱞᱮᱥ ᱵᱟᱝᱠᱷᱟᱱ ᱰᱟᱭᱨᱮᱠᱥᱚᱱ ᱵᱟᱱᱟᱨ ᱜᱮ ᱢᱮᱱᱥᱚᱱᱟᱭ᱾ ᱯᱞᱮᱥ ᱢᱮᱱ ᱫᱚ ᱦᱩᱭᱩᱜ ᱠᱟᱱᱟ ᱴᱷᱟᱶ, ᱰᱟᱭᱨᱮᱠᱥᱚᱱ ᱢᱮᱱ ᱫᱚ ᱦᱩᱭᱩᱜ ᱠᱟᱱᱟ ᱫᱤᱠ᱾ ᱱᱚᱣᱟ ᱵᱟᱱᱟᱨ ᱡᱤᱱᱤᱥ ᱜᱮ ᱡᱟᱦᱟᱸ ᱛᱮ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱮᱰᱵᱷᱟᱨᱵ ᱨᱮᱱᱟᱜ ᱥᱮᱠᱮᱱᱰ ᱜᱨᱩᱯ ᱵᱟ ᱥᱮᱠᱮᱱᱰ ᱯᱟᱨᱴ, ᱥᱮᱠᱮᱱᱰ ᱦᱟᱹᱴᱤᱧ᱾ ᱛᱟᱦᱞᱮ ᱮᱰᱵᱷᱟᱨᱵ ᱚᱯᱷ ᱯᱞᱮᱥ ᱱᱚᱰᱮ ᱫᱚ ᱚᱠᱟᱴᱟᱜ ᱦᱩᱭᱱᱟ ᱮᱱᱠᱷᱟᱱ? ᱦᱚᱸᱜᱼᱚᱭ ᱞᱟᱛᱟᱨ ᱥᱮᱫ, ᱱᱚᱣᱟ ᱫᱚ ᱦᱩᱭᱱᱟ ᱱᱚᱰᱮ ᱫᱚ ᱮᱰᱵᱷᱟᱨᱵ᱾ ᱪᱚᱞᱚ ᱟᱱᱰᱟᱨᱞᱟᱭᱤᱱ ᱞᱮᱜᱮ ᱵᱚᱱ ᱱᱚᱣᱟᱴᱟᱜ᱾ ᱢᱟᱥᱮ ᱛᱟᱦᱞᱮ ᱧᱮᱞ ᱛᱟᱵᱚᱱ ᱯᱮ, ᱥᱮᱠᱮᱱᱰ ᱡᱟᱦᱟᱸ ᱞᱟᱭᱤᱱ ᱢᱮᱱᱟᱜᱼᱟ, ᱥᱮᱠᱮᱱᱰ ᱡᱟᱦᱟᱸ ᱮᱠᱡᱟᱢᱯᱮᱞ ᱥᱮ ᱫᱟᱹᱭᱠᱟᱹ ᱢᱮᱱᱟᱜᱼᱟ, ᱚᱱᱟᱴᱟᱜ ᱵᱷᱟᱜᱮ ᱴᱷᱤᱠ ᱵᱚᱱ ᱵᱩᱡᱷᱟᱹᱣ ᱮᱫᱟ ᱥᱮ ᱵᱟᱝ, ᱥᱮ ᱢᱟᱱᱮ ᱵᱩᱡᱷᱟᱹᱜ ᱠᱟᱱᱟ ᱥᱮ ᱵᱟᱝ, ᱮᱰᱵᱷᱟᱨᱵ ᱚᱠᱟᱴᱟᱜ ᱠᱟᱱᱟ, ᱚᱱᱟ ᱵᱚᱱ ᱧᱮᱞ ᱞᱮᱜᱮ᱾ ᱪᱮᱫ ᱠᱟᱱᱟ? ᱡᱮ ᱯᱚᱛᱚᱵ ᱫᱚ ᱵᱷᱤᱛᱨᱤ ᱨᱮ ᱢᱮᱱᱟᱜᱼᱟ᱾ ᱳᱠᱮ, ᱯᱚᱛᱚᱵ ᱫᱚ ᱵᱷᱤᱛᱨᱤ ᱨᱮ ᱢᱮᱱᱟᱜᱼᱟ᱾ ᱱᱟᱣ ᱧᱮᱞ ᱯᱮ, ᱱᱚᱰᱮ ᱫᱚ, ᱱᱚᱣᱟ ᱫᱚ ᱱᱚᱱ ᱞᱤᱵᱷᱤᱝ ᱛᱷᱤᱝ ᱠᱟᱱᱟ᱾ ᱞᱤᱵᱷᱤᱝ ᱛᱷᱤᱝ ᱢᱟ ᱠᱟᱹᱢᱤ ᱠᱮᱜᱼᱟᱭ, ᱵᱩᱡᱷᱟᱹᱣ ᱱᱟ᱾ ᱱᱚᱱ ᱞᱤᱵᱷᱤᱝ ᱛᱷᱤᱝ ᱫᱚ ᱪᱤᱠᱟᱹᱛᱮ ᱠᱟᱹᱢᱤᱭᱟᱭ? ᱱᱚᱱ ᱞᱤᱵᱷᱤᱝ ᱛᱷᱤᱝ ᱟᱜ ᱠᱟᱹᱢᱤ ᱫᱚ ᱪᱮᱫ ᱠᱟᱱᱟ? ᱤᱱ ᱤᱴᱥᱮᱞᱯ ᱡᱟ ᱯᱨᱮᱡᱮᱱᱴ ᱢᱮᱱᱟᱭᱟ, ᱚᱱᱟ ᱡᱤᱱᱤᱥ ᱜᱮ ᱛᱟᱭ ᱩᱱᱤᱭᱟᱜ ᱠᱟᱹᱢᱤ᱾ ᱚᱱᱟ ᱫᱚ ᱢᱮᱱᱟᱜᱼᱟ ᱛᱚ, ᱢᱮᱱᱟᱜ ᱦᱚᱸ ᱛᱚ ᱢᱤᱫᱴᱟᱝ ᱠᱟᱹᱢᱤ ᱠᱟᱱᱟ᱾ ᱛᱚ ᱚᱱᱟ ᱡᱤᱱᱤᱥ ᱜᱮ ᱯᱚᱛᱚᱵ ᱫᱚ ᱵᱷᱤᱛᱨᱤ ᱨᱮ ᱢᱮᱱᱟᱜᱼᱟ᱾ ᱛᱟᱦᱞᱮ ᱯᱚᱛᱚᱵ ᱫᱚ ᱪᱮᱫ ᱠᱟᱱᱟ? ᱱᱚᱰᱮᱱᱟᱜ ᱥᱟᱵᱡᱮᱠᱴ ᱠᱟᱱᱟ᱾ ᱳᱠᱮ, ᱥᱟᱵᱡᱮᱠᱴ ᱠᱟᱱᱟ, ᱟᱱᱰᱟᱨᱞᱟᱭᱤᱱ ᱫᱚ ᱵᱟᱹᱧ ᱟᱱᱰᱟᱨᱞᱟᱭᱤᱱ ᱞᱮᱫᱟ, ᱥᱟᱵᱡᱮᱠᱴ ᱠᱟᱱᱟ᱾ ᱱᱚᱣᱟ ᱥᱟᱵᱡᱮᱠᱴ ᱟᱜ ᱫᱚ ᱪᱮᱫ ᱠᱟᱹᱢᱤ ᱠᱟᱱᱟ? ᱚᱱᱟ ᱫᱚ ᱢᱮᱱᱟᱜᱼᱟ, ᱢᱮᱱᱟᱜᱼᱟ ᱵᱟᱹᱱᱩᱜᱼᱟ, ᱱᱚᱣᱟ ᱦᱚᱸ ᱢᱤᱫᱴᱟᱝ ᱠᱟᱹᱢᱤ ᱜᱮ᱾ ᱛᱚ ᱥᱟᱵᱡᱮᱠᱴ ᱫᱚ ᱢᱮᱱᱟᱜᱼᱟ, ᱵᱟᱴ ᱚᱠᱟᱨᱮ ᱢᱮᱱᱟᱜᱼᱟ? ᱳᱠᱮ, ᱚᱠᱟ ᱥᱚᱵᱫᱚ ᱛᱮ ᱡᱟᱦᱟᱸ ᱟᱱᱥᱟᱨ ᱵᱟᱰᱟᱭᱚᱜ ᱠᱟᱱᱟ, ᱦᱳᱭᱮᱨ, ᱚᱱᱟᱛᱮ ᱡᱟᱦᱟᱸ ᱟᱱᱥᱟᱨ ᱵᱟᱰᱟᱭᱚᱜ ᱠᱟᱱᱟ, ᱚᱱᱟ ᱜᱮ ᱦᱩᱭᱩᱜ ᱠᱟᱱᱟ ᱮᱰᱵᱷᱟᱨᱵ᱾ ᱛᱚ ᱱᱚᱰᱮ ᱫᱚ ᱚᱠᱟᱴᱟᱜ ᱮᱰᱵᱷᱟᱨᱵ ᱠᱟᱱᱟ ᱛᱟᱦᱞᱮ ᱵᱚᱱ ᱵᱩᱡᱷᱟᱹᱣ ᱮᱫᱟ? ᱯᱚᱛᱚᱵ ᱫᱚ ᱮᱰᱵᱷᱟᱨᱵ ᱵᱟᱝ ᱠᱟᱱᱟ, ᱢᱮᱱᱟᱜ ᱦᱚᱸ ᱮᱰᱵᱷᱟᱨᱵ ᱵᱟᱝ ᱠᱟᱱᱟ, ᱮᱱᱠᱷᱟᱱ ᱦᱚᱸᱜᱼᱚᱭ ᱵᱷᱤᱛᱨᱤ ᱨᱮ ᱱᱚᱣᱟ ᱫᱚ ᱦᱩᱭᱩᱜ ᱠᱟᱱᱟ ᱟᱡᱟᱜ ᱢᱤᱫᱴᱟᱝ ᱯᱞᱮᱥ ᱮ ᱞᱟᱹᱭ ᱮᱫᱟ, ᱚᱱᱟ ᱵᱷᱟᱨᱵ ᱨᱮᱱᱟᱜ ᱰᱤᱥᱠᱨᱤᱯᱥᱚᱱ, ᱚᱱᱟ ᱵᱷᱟᱨᱵ ᱫᱚ ᱚᱠᱟᱨᱮ ᱦᱩᱭᱩᱜ ᱠᱟᱱᱟ ᱚᱱᱟᱴᱟᱜ ᱱᱤᱭᱮ ᱞᱟᱹᱭ ᱫᱟᱭ᱾ ᱵᱷᱤᱛᱨᱤ ᱨᱮ ᱯᱚᱛᱚᱵ ᱫᱚ ᱵᱟᱝ ᱢᱮᱱᱟᱜᱼᱟ, ᱚᱱᱟ ᱰᱤᱥᱠᱨᱟᱭᱤᱵ ᱫᱟᱭ᱾ ᱯᱚᱛᱚᱵ ᱥᱟᱶ ᱫᱚ ᱰᱤᱥᱠᱨᱤᱯᱥᱚᱱ ᱫᱚ ᱵᱟᱹᱱᱩᱜᱼᱟ᱾ ᱯᱚᱛᱚᱵ ᱰᱤᱥᱠᱨᱤᱯᱥᱚᱱ ᱫᱚ ᱪᱮᱫ ᱦᱩᱭ ᱫᱟᱲᱮᱭᱟᱜᱼᱟ? ᱢᱚᱴᱟ ᱯᱚᱛᱚᱵ, ᱯᱟᱛᱞᱟ ᱯᱚᱛᱚᱵ, ᱤᱝᱞᱤᱥ ᱯᱚᱛᱚᱵ, ᱥᱟᱱᱛᱟᱲᱤ ᱯᱚᱛᱚᱵ, ᱨᱮᱰ ᱠᱟᱞᱟᱨ, ᱟᱨᱟᱜ ᱯᱚᱛᱚᱵ, ᱟᱹᱰᱤ ᱠᱤᱪᱷᱩ ᱛᱮ ᱚᱱᱟ ᱫᱚ ᱰᱤᱥᱠᱨᱤᱯᱥᱚᱱ ᱜᱟᱱ ᱠᱚᱜᱼᱟ ᱱᱚᱰᱮ᱾ ᱚᱱᱟ ᱫᱚ ᱠᱤᱱᱛᱩ ᱮᱰᱵᱷᱟᱨᱵ ᱫᱚ ᱵᱟᱝ, ᱮᱰᱡᱮᱠᱴᱤᱵᱷ ᱨᱮ ᱯᱟᱲᱟᱣ ᱠᱚᱜᱼᱟ᱾ ᱱᱚᱰᱮ ᱫᱚ ᱵᱷᱟᱨᱵ ᱨᱮᱱᱟᱜ ᱵᱚᱱ ᱰᱤᱥᱠᱨᱤᱯᱥᱚᱱ ᱫᱟ᱾ ᱳᱠᱮ, ᱪᱚᱞᱚ ᱟᱨ ᱢᱤᱫᱴᱟᱝ ᱫᱟᱹᱭᱠᱟᱹ ᱵᱚᱱ ᱧᱮᱞ ᱞᱮᱜᱮ᱾ ᱡᱮ ᱪᱮᱫ ᱠᱟᱱᱟ? ᱨᱟᱦᱩᱞ ᱫᱚ ᱞᱟᱦᱟᱛᱮᱭ ᱪᱟᱞᱟᱜ ᱠᱟᱱᱟᱭ᱾ ᱴᱷᱤᱠ ᱜᱮᱭᱟ, ᱞᱟᱦᱟᱛᱮ ᱥᱮ ᱞᱟᱦᱟ ᱞᱟᱦᱟᱛᱮᱭ ᱪᱟᱞᱟᱜ ᱠᱟᱱᱟ, ᱱᱚᱝᱠᱟ ᱦᱚᱸ ᱞᱟᱹᱭ ᱜᱟᱱᱚᱜᱼᱟ᱾ ᱨᱟᱦᱩᱞ ᱫᱚ ᱪᱤᱞᱤ ᱠᱟᱱᱟᱭ? ᱨᱟᱦᱩᱞ ᱫᱚ ᱱᱚᱰᱮ ᱥᱟᱵᱡᱮᱠᱴ ᱠᱟᱱᱟ᱾ ᱟᱹᱰᱤ ᱜᱟᱱ ᱜᱮ ᱦᱩᱭᱩᱜ ᱠᱟᱱᱟ, ᱨᱤᱯᱤᱴᱮᱥᱚᱱ ᱦᱩᱭᱩᱜ ᱠᱟᱱᱟ᱾ I think ᱱᱚᱣᱟ ᱛᱮᱜᱮ ᱯᱩᱨᱟᱹᱯᱩᱨᱤ ᱯᱩᱥᱴᱟᱹᱜᱼᱟ, ᱠᱞᱤᱭᱟᱨᱚᱜᱼᱟ ᱡᱮ ᱨᱟᱦᱩᱞ ᱫᱚ ᱢᱤᱫᱴᱟᱝ ᱥᱟᱵᱡᱮᱠᱴ ᱠᱟᱱᱟᱭ᱾ ᱨᱟᱦᱩᱞᱟᱜ ᱠᱟᱹᱢᱤ ᱫᱚ ᱪᱮᱫ ᱠᱟᱱᱟ? ᱨᱟᱦᱩᱞᱟᱜ ᱠᱟᱹᱢᱤ ᱫᱚ ᱦᱩᱭᱩᱜ ᱠᱟᱱᱟ ᱪᱟᱞᱟᱜ ᱠᱟᱱᱟᱭ, ᱣᱟᱠᱤᱝ, ᱡᱟᱦᱟᱸ ᱛᱮᱜᱮ ᱪᱟᱞᱟᱜ ᱠᱟᱱᱟᱭ᱾ ᱚᱠᱟ ᱥᱮᱫ ᱮ ᱪᱟᱞᱟᱜ ᱠᱟᱱᱟ? ᱩᱱᱤ ᱫᱚ ᱚᱠᱟᱨᱮ ᱢᱮᱱᱟᱭᱟ? ᱴᱷᱟᱶ ᱫᱚ, ᱯᱚᱡᱤᱥᱚᱱ ᱮᱠᱫᱚᱢ ᱯᱟᱨᱴᱤᱠᱩᱞᱟᱨ ᱢᱤᱫᱴᱟᱝ ᱥᱮᱴ ᱯᱚᱡᱤᱥᱚᱱ ᱫᱚ ᱵᱟᱹᱱᱩᱜᱼᱟ᱾ ᱩᱱᱤ ᱫᱚ ᱣᱟᱠᱤᱝ ᱥᱮ ᱢᱩᱵᱷᱢᱮᱱᱴ ᱯᱚᱡᱤᱥᱚᱱ ᱨᱮ ᱢᱮᱱᱟᱭᱟ᱾ ᱵᱟᱴ ᱱᱚᱣᱟ ᱯᱚᱡᱤᱥᱚᱱ ᱡᱟᱦᱟᱸ ᱦᱩᱭᱩᱜ ᱠᱟᱱᱟ, ᱡᱮ ᱚᱠᱟ ᱯᱚᱡᱤᱥᱚᱱ ᱦᱩᱭᱩᱜ ᱠᱟᱱᱟ, ᱚᱠᱟ ᱥᱮᱫ ᱨᱮ ᱢᱮᱱᱟᱭᱟ, ᱞᱟᱦᱟ ᱞᱟᱦᱟᱛᱮ ᱪᱟᱞᱟᱜ ᱠᱟᱱᱟᱭ, ᱥᱟᱶᱛᱮ ᱫᱚ ᱵᱟᱝ, ᱛᱟᱭᱚᱢ ᱦᱚᱸ ᱵᱟᱝ, ᱩᱱᱤ ᱫᱚ ᱞᱟᱦᱟ ᱞᱟᱦᱟᱛᱮ ᱪᱟᱞᱟᱜ ᱠᱟᱱᱟ᱾ ᱚᱱᱟ ᱫᱚ ᱢᱤᱫᱴᱟᱝ ᱰᱟᱭᱨᱮᱠᱥᱚᱱ ᱮ ᱢᱮᱱᱫᱟ᱾ ᱮᱴᱟᱜ ᱡᱤᱱᱤᱥ ᱫᱚ ᱢᱤᱫᱴᱟᱝ, ᱦᱮᱸ, ᱱᱚᱣᱟ ᱦᱚᱸ ᱰᱟᱭᱨᱮᱠᱥᱚᱱ ᱛᱟᱦᱮᱸ ᱠᱟᱱᱟ, ᱱᱚᱣᱟ ᱫᱚ ᱢᱤᱫᱴᱟᱝ ᱴᱷᱟᱶ ᱠᱟᱱᱟ, ᱟᱨ ᱱᱚᱰᱮ ᱦᱚᱸ ᱢᱤᱫᱴᱟᱝ ᱰᱟᱭᱨᱮᱠᱥᱚᱱ ᱨᱮᱱᱟᱜ ᱠᱟᱛᱷᱟ ᱞᱟᱹᱭᱚᱜ ᱠᱟᱱᱟ᱾ ᱮᱱᱠᱷᱟᱱ ᱚᱠᱟᱴᱟᱜ ᱫᱚ ᱮᱰᱵᱷᱟᱨᱵ ᱦᱩᱭᱱᱟ? ᱭᱮᱥ, ᱱᱚᱣᱟᱴᱟᱜ ᱜᱮ ᱮᱰᱵᱷᱟᱨᱵ ᱠᱟᱱᱟ, ᱡᱮ ᱨᱟᱦᱩᱞ ᱫᱚ ᱞᱟᱦᱟ ᱞᱟᱦᱟᱛᱮ ᱪᱟᱞᱟᱜ ᱠᱟᱱᱟᱭ᱾ ᱚᱱᱟ ᱨᱮᱫᱚ ᱦᱚᱸᱜᱼᱚᱭ ᱱᱚᱣᱟ ᱞᱟᱦᱟᱛᱮ ᱡᱟᱦᱟᱸ ᱣᱟᱨᱰ ᱦᱩᱭᱱᱟ, ᱚᱱᱟ ᱜᱮ ᱦᱩᱭᱩᱜ ᱠᱟᱱᱟ ᱱᱚᱰᱮᱱᱟᱜ ᱮᱰᱵᱷᱟᱨᱵ᱾ ᱚᱠᱟ ᱮᱰᱵᱷᱟᱨᱵ? ᱮᱰᱵᱷᱟᱨᱵ ᱚᱯᱷ ᱯᱞᱮᱥ᱾ ᱮᱱᱰ ᱪᱚᱞᱚ ᱠᱟᱹᱴᱤᱡ ᱢᱤᱫᱴᱟᱝ ᱤᱝᱞᱤᱥ ᱵᱚᱱ ᱪᱮᱫ ᱞᱮᱜᱮ, ᱚᱠᱟᱴᱟᱜ ᱦᱩᱭ ᱫᱟᱲᱮᱭᱟᱜᱼᱟ ᱢᱟᱥᱮ ᱧᱮᱞ ᱯᱮ᱾ The boys are talking upstairs. Clearly boys ᱪᱤᱞᱤ ᱠᱟᱱᱟ ᱠᱚ? They are the subject. ᱩᱱᱠᱩ ᱫᱚ ᱠᱟᱹᱢᱤᱭᱟᱱ ᱦᱚᱲ ᱠᱟᱱᱟ ᱠᱚ, ᱢᱩᱛᱟᱹᱱ ᱠᱟᱱᱟ ᱠᱚ᱾ ᱪᱮᱫ ᱠᱚ ᱪᱤᱠᱟᱹᱭᱮᱫᱟ? ᱩᱱᱠᱩ ᱫᱚᱠᱚ ᱴᱚᱠᱤᱝ ᱮᱜᱼᱟ, ᱠᱟᱹᱢᱤ ᱠᱟᱱᱟ ᱠᱚ᱾ ᱩᱱᱠᱩᱣᱟᱜ ᱠᱟᱹᱢᱤ ᱫᱚ ᱪᱮᱫ ᱠᱟᱱᱟ? ᱩᱱᱠᱩᱣᱟᱜ ᱵᱷᱟᱨᱵ ᱫᱚ ᱪᱮᱫ ᱠᱟᱱᱟ? ᱩᱱᱠᱩᱣᱟᱜ ᱵᱷᱟᱨᱵ ᱫᱚ ᱦᱩᱭᱩᱜ ᱠᱟᱱᱟ ᱠᱚ ᱡᱮ ᱨᱚᱲ ᱫᱟᱠᱚ᱾ ᱚᱠᱟ ᱨᱮᱠᱚ ᱨᱚᱲ ᱮᱫᱟ, ᱚᱱᱟ ᱚᱠᱟ ᱨᱮᱱᱟᱜ ᱡᱟᱦᱟᱸ ᱜᱮ ᱟᱱᱥᱟᱨ, ᱚᱱᱟ ᱜᱮ ᱪᱮᱫ ᱠᱟᱱᱟ? ᱚᱱᱟ ᱜᱮ ᱦᱩᱭᱩᱜ ᱠᱟᱱᱟ ᱮᱰᱵᱷᱟᱨᱵ᱾ ᱮᱱᱰ ᱚᱠᱟ ᱮᱰᱵᱷᱟᱨᱵ? ᱮᱰᱵᱷᱟᱨᱵ ᱚᱯᱷ ᱯᱞᱮᱥ᱾ ᱟᱭ ᱛᱷᱤᱝᱠ ᱱᱚᱣᱟ ᱛᱮᱜᱮ ᱱᱚᱣᱟᱴᱟᱜ ᱪᱮᱯᱴᱟᱨ ᱫᱚ ᱱᱚᱰᱮ ᱜᱮᱯᱮ ᱵᱩᱡᱷᱟᱹᱣ ᱠᱟᱜᱼᱟ ᱯᱮ᱾ ᱡᱩᱫᱤ ᱵᱟᱯᱮ ᱵᱩᱡᱷᱟᱹᱣ ᱫᱟ, ᱯᱞᱤᱡᱽ ᱠᱚᱢᱮᱱᱴ, ᱛᱟᱦᱞᱮ ᱟᱨᱚ ᱵᱤᱥᱛᱟᱨ ᱥᱟᱺᱦᱤᱡ ᱞᱟᱹᱭᱤᱧ ᱪᱮᱥᱴᱟᱭᱟ᱾ ᱢᱟ ᱮᱱᱠᱷᱟᱱ ᱱᱚᱰᱮ ᱜᱮ ᱢᱩᱪᱟᱹᱫ᱾